ᱞᱟᱹᱲᱦᱟᱹᱭᱱᱟ, ᱦᱟᱨᱟᱣᱮᱱ ᱛᱮᱫᱚᱧ ᱪᱤᱠᱟᱹᱭᱮᱱᱟ? ᱟᱨᱦᱚᱸᱧ ᱞᱟᱹᱲᱦᱟᱹᱭ᱾ ᱵᱚᱞᱮ ᱚᱠᱚᱭ ᱦᱚᱲᱮ ᱨᱚᱲ ᱫᱟ, ᱚᱠᱚᱭᱴᱟᱜ ᱟᱹᱭᱢᱟᱹᱭᱮ ᱨᱚᱲ ᱫᱟ, ᱩᱱᱤ JM ᱨᱮᱱ ᱠᱟᱡᱽᱠᱟᱨᱛᱟ, ᱩᱱᱤ ᱫᱚ ᱥᱟᱺᱰᱤᱱ ᱟᱹᱭᱢᱟᱹᱭ ᱠᱟᱱᱟ᱾ ᱤᱧ ᱨᱮᱱ ᱯᱩᱱᱭᱟ ᱜᱤᱫᱽᱨᱟᱹ ᱥᱮ ᱯᱟᱸᱪᱴᱤ ᱜᱤᱫᱽᱨᱟᱹ, ᱚᱱᱟᱢ ᱞᱟᱹᱭ ᱫᱟᱲᱮᱭᱟᱜᱼᱟ? ᱯᱟᱨᱢᱟᱱ ᱫᱟᱲᱮᱭᱟᱜᱼᱟᱭ? ᱩᱱᱤ ᱟᱹᱭᱢᱟᱹᱭ ᱠᱩᱞᱤᱭᱮ ᱯᱮ ᱥᱮ, ᱯᱟᱨᱢᱟᱱᱮ ᱮᱢᱟ ᱛᱚ ᱤᱧ, ᱩᱱᱤ ᱟᱹᱭᱢᱟᱹᱭ ᱡᱩᱫᱤ ᱯᱟᱨᱢᱟᱱ ᱵᱟᱭ ᱮᱢᱟ, ᱦᱚᱴᱚᱜ ᱨᱮ ᱪᱟᱯᱚᱞ ᱢᱟᱞᱟ ᱠᱟᱛᱮᱧ ᱮᱥᱮᱫ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱱ ᱤᱱᱴᱨᱳ ᱯᱮ ᱧᱮᱞ ᱠᱮᱫᱟ, ᱱᱟᱦᱟᱜ ᱚᱱᱟ ᱤᱱᱴᱨᱳ ᱨᱮ ᱨᱟᱱᱤ ᱦᱟᱸᱥᱫᱟ ᱨᱤᱯᱞᱟᱭ ᱵᱷᱤᱰᱤᱭᱳ ᱟᱹᱜᱩ ᱠᱟᱜᱼᱟ, ᱡᱟᱦᱟᱸ ᱯᱮ ᱧᱮᱞ ᱠᱮᱫᱟ ᱢᱤᱫ ᱵᱟᱨ ᱠᱟᱛᱷᱟᱭ ᱨᱚᱲ ᱠᱮᱫᱟ ᱟᱨ ᱟᱸᱡᱚᱢᱟᱜ ᱵᱚᱱᱟ, ᱦᱮᱸ ᱥᱮ ᱵᱟᱝ? ᱯᱟᱹᱦᱤᱞ ᱵᱷᱤᱰᱤᱭᱳ ᱨᱮᱧ ᱞᱟᱹᱭᱟᱫ ᱯᱮ ᱛᱟᱦᱮᱱᱟ, ᱱᱩᱠᱩ ᱜᱚᱜᱚ ᱦᱚᱲ, ᱱᱩᱠᱩ ᱥᱟᱭᱤᱰ ᱨᱮᱯᱮ ᱧᱮᱞ ᱧᱟᱢᱮᱫ ᱠᱚᱣᱟ, ᱱᱩᱠᱩ ᱜᱚᱜᱚ ᱦᱚᱲ ᱨᱟᱱᱤ ᱦᱟᱸᱥᱫᱟ ᱟᱹᱰᱤ ᱠᱟᱡᱟᱠ ᱠᱚ ᱚᱯᱚᱢᱟᱱ ᱞᱮᱫᱮᱭᱟ ᱥᱮ ᱠᱚ ᱵᱚᱫᱱᱟᱢ ᱞᱮᱫᱮᱭᱟ, ᱟᱨ ᱥᱟᱹᱨᱤ ᱥᱟᱹᱨᱤ ᱫᱚ ᱵᱟᱝ ᱠᱚ ᱨᱚᱲᱮᱫ ᱠᱟᱱ ᱛᱟᱦᱮᱱᱟ, ᱱᱩᱠᱩ ᱫᱚ ᱟᱹᱰᱤ ᱜᱟᱞᱟᱛ ᱠᱚ ᱨᱚᱲᱮᱫ ᱠᱟᱱ ᱛᱟᱦᱮᱱᱟ, ᱴᱷᱤᱠ ᱜᱮᱭᱟ? ᱛᱚ ᱱᱚᱣᱟ ᱠᱟᱛᱷᱟ ᱡᱚᱠᱷᱚᱱ ᱟᱵᱚᱣᱟᱜ ᱵᱷᱤᱰᱤᱭᱳ ᱦᱚᱛᱮᱛᱮ ᱨᱟᱱᱤ ᱦᱟᱸᱥᱫᱟ ᱥᱮᱴᱮᱨ ᱟᱫᱮᱭᱟ ᱟᱨ ᱵᱟᱲᱟᱭ ᱠᱮᱫᱟ ᱡᱮ ᱤᱧ ᱵᱟᱨᱮᱛᱮ ᱱᱚᱝᱠᱟ ᱠᱟᱛᱷᱟ ᱪᱟᱨᱪᱟ ᱪᱟᱞᱟᱜ ᱠᱟᱱᱟ, ᱤᱧ ᱱᱚᱝᱠᱟ ᱠᱚ ᱚᱯᱚᱢᱟᱱ ᱫᱤᱧ ᱠᱟᱱᱟ ᱵᱮᱯᱷᱟᱞᱛᱩ ᱵᱷᱟᱵᱮ, ᱱᱟᱦᱟᱜ ᱱᱚᱣᱟ ᱫᱚ ᱤᱧ ᱫᱚ ᱵᱟᱹᱧ ᱠᱟᱹᱭ ᱟᱠᱟᱫᱼᱟ ᱟᱨ ᱤᱧ ᱠᱚ ᱚᱯᱚᱢᱟᱱᱤᱧ ᱠᱟᱱᱟ᱾ ᱛᱚ ᱭᱟᱨ ᱜᱟᱛᱮ ᱠᱚ, ᱱᱚᱣᱟ ᱜᱮ ᱩᱱᱤ ᱡᱟᱦᱟᱸᱭ ᱨᱟᱱᱤ ᱦᱟᱸᱥᱫᱟ ᱠᱟᱱᱟᱭ, ᱡᱚᱵᱟᱵ ᱮ ᱮᱢ ᱠᱟᱜ ᱠᱚᱣᱟ ᱟᱨ ᱩᱱᱤ ᱨᱤᱯᱞᱟᱭ ᱞᱮᱠᱟᱛᱮ ᱟᱭᱢᱟ ᱨᱚᱠᱚᱢ ᱠᱟᱛᱷᱟᱭ ᱞᱟᱹᱭ ᱠᱟᱜ ᱵᱚᱱᱟ ᱱᱚᱣᱟ ᱨᱮ, ᱟᱨ ᱵᱚᱱ ᱵᱟᱲᱟᱭ ᱧᱟᱢᱟ, ᱵᱩᱡᱷᱟᱹᱣ ᱟᱵᱚᱱ ᱡᱮ ᱱᱚᱣᱟ ᱵᱷᱤᱰᱤᱭᱳ ᱨᱮ ᱡᱮ ᱨᱟᱱᱤ ᱦᱟᱸᱥᱫᱟ ᱱᱩᱠᱩ ᱡᱟᱦᱟᱸᱭ ᱜᱚᱜᱚ ᱦᱚᱲ ᱠᱟᱛᱷᱟ ᱠᱚ ᱨᱚᱲ ᱞᱮᱫᱟ, ᱡᱟᱦᱟᱸ ᱫᱚ ᱱᱚᱣᱟ ᱠᱟᱛᱷᱟ ᱠᱚ ᱢᱮᱱ ᱞᱮᱫᱟ, ᱨᱟᱱᱤ ᱦᱟᱸᱥᱫᱟ ᱫᱚᱭ ᱪᱷᱤᱱᱟᱹᱨ ᱜᱮᱭᱟ, ᱵᱟᱹᱪᱠᱟᱹᱨ ᱜᱮᱭᱟ, ᱨᱟᱺᱰᱤ ᱜᱮᱭᱟᱭ ᱟᱨ ᱛᱤᱞᱤ ᱦᱮᱨᱮᱞ ᱴᱟᱜ ᱡᱟᱶᱟᱭ ᱠᱟᱱᱟ, ᱴᱷᱤᱠ ᱜᱮᱭᱟ, ᱱᱚᱣᱟ ᱠᱟᱛᱷᱟ ᱠᱚ ᱢᱮᱱ ᱞᱮᱫᱟ᱾ ᱛᱚᱵᱮ ᱭᱟᱨ ᱜᱟᱛᱮ ᱠᱚ, ᱨᱟᱱᱤ ᱦᱟᱸᱥᱫᱟ ᱦᱚᱸ ᱵᱟᱭ ᱠᱚᱢᱟᱣᱟ, ᱨᱟᱱᱤ ᱦᱟᱸᱥᱫᱟ ᱦᱚᱸ ᱵᱷᱤᱰᱤᱭᱳ ᱟᱹᱜᱩ ᱠᱟᱜ ᱛᱟᱵᱚᱱᱟ, ᱨᱤᱯᱞᱟᱭ ᱵᱷᱤᱰᱤᱭᱳ, ᱴᱷᱤᱠ ᱜᱮᱭᱟ᱾ ᱚᱱᱟ ᱵᱷᱤᱰᱤᱭᱳ ᱨᱮ ᱱᱚᱝᱠᱟ ᱰᱟᱭᱨᱮᱠᱴ ᱮ ᱪᱮᱞᱮᱧᱡᱽ ᱮᱫ ᱠᱚᱣᱟ, ᱳᱯᱮᱱᱞᱤ ᱪᱮᱞᱮᱧᱡᱽ ᱮᱫ ᱠᱚᱣᱟ᱾ ᱩᱱᱠᱩ ᱡᱟᱦᱟᱸᱭ ᱜᱚᱜᱚ ᱦᱚᱲ ᱠᱟᱱᱟ ᱠᱚ ᱥᱮ ᱠᱩᱲᱤ ᱦᱚᱸᱵᱚᱱ ᱧᱮᱞ ᱞᱮᱫ ᱠᱚᱣᱟ, ᱥᱮ ᱩᱱᱠᱩ ᱠᱩᱲᱤ ᱦᱚᱸᱠᱚ ᱢᱮᱱᱫᱟ ᱨᱟᱱᱤ ᱦᱟᱸᱥᱫᱟ ᱫᱚᱭ ᱪᱷᱤᱱᱟᱹᱨ ᱜᱮᱭᱟ, ᱵᱟᱹᱪᱠᱟᱹᱨ ᱜᱮᱭᱟ, ᱨᱟᱺᱰᱤ ᱜᱮᱭᱟ, ᱴᱷᱤᱠ ᱜᱮᱭᱟ᱾ ᱛᱚᱵᱮ ᱭᱟᱨ ᱜᱟᱛᱮ ᱠᱚ, ᱱᱚᱣᱟ ᱵᱷᱤᱰᱤᱭᱳ ᱨᱮ ᱨᱟᱱᱤ ᱦᱟᱸᱥᱫᱟ ᱩᱱᱠᱩ ᱜᱚᱜᱚ ᱦᱚᱲ ᱡᱟᱦᱟᱸᱭ ᱫᱚ JMM ᱢᱩᱠᱛᱤ ᱢᱳᱨᱪᱟ ᱨᱮᱱ ᱡᱟᱦᱟᱸ ᱫᱚ ᱫᱟᱞᱟᱞ ᱠᱟᱱᱟ ᱠᱚ, ᱫᱟᱞᱟᱞ ᱞᱮᱠᱟ ᱵᱚᱱ ᱢᱮᱱ ᱫᱟᱲᱮᱭᱟᱜᱼᱟ, ᱠᱟᱨᱚᱱ ᱪᱮᱫᱟᱜ ᱥᱮ ᱵᱮᱯᱷᱟᱞᱛᱩ ᱵᱷᱟᱵᱮ ᱫᱚ ᱢᱤᱫ ᱦᱚᱲ ᱫᱚ ᱨᱟᱺᱰᱤ, ᱪᱷᱤᱱᱟᱹᱨ, ᱵᱟᱹᱪᱠᱟᱹᱨ ᱫᱚ ᱵᱟᱢ ᱢᱮᱱ ᱫᱟᱲᱮᱭᱟᱜᱼᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱩᱱᱤ ᱟᱹᱰᱤ ᱟᱹᱰᱤ ᱴᱷᱮᱥ ᱯᱟᱸᱪᱟᱣ ᱠᱟᱫᱮᱭᱟ, ᱟᱹᱰᱤ ᱫᱩᱠ ᱮ ᱟᱹᱭᱠᱟᱹᱣ ᱠᱟᱜᱼᱟ ᱱᱤᱭᱟᱹ ᱠᱚ ᱠᱟᱛᱷᱟ ᱟᱸᱡᱚᱢ ᱠᱟᱛᱮ᱾ ᱚᱱᱟ ᱠᱟᱨᱚᱱ ᱛᱮ ᱨᱤᱯᱞᱟᱭ ᱟᱹᱜᱩ ᱠᱟᱜᱼᱟ ᱟᱨ ᱩᱱᱠᱩᱭ ᱢᱮᱛᱟᱣ ᱠᱟᱜ ᱠᱚᱣᱟ, ᱡᱩᱫᱤ ᱱᱚᱣᱟ ᱨᱮᱱᱟᱜ ᱯᱨᱚᱢᱟᱱ ᱡᱩᱫᱤ ᱟᱯᱮ ᱯᱮ ᱫᱮᱠᱷᱟᱣ ᱫᱟᱲᱮᱭᱟᱜᱼᱟ, ᱛᱟᱦᱞᱮ ᱤᱧ ᱢᱟᱱᱟᱜᱼᱟ ᱥᱟᱹᱨᱤᱜᱮ ᱤᱧ ᱵᱟᱹᱲᱤᱡ ᱦᱚᱲ ᱠᱟᱱᱟ᱾ ᱟᱨ ᱡᱩᱫᱤ ᱱᱚᱣᱟ ᱨᱮᱱᱟᱜ ᱯᱨᱚᱢᱟᱱ, ᱱᱚᱣᱟ ᱨᱮᱱᱟᱜ ᱯᱨᱩᱯᱷ ᱡᱩᱫᱤ ᱵᱟᱝ ᱯᱮ ᱟᱹᱜᱩ ᱫᱟᱲᱮᱭᱟᱜᱼᱟ, ᱛᱚᱵᱮ ᱭᱟᱨ ᱜᱟᱛᱮ ᱠᱚ, ᱤᱧ ᱩᱱᱠᱩ ᱡᱟᱦᱟᱸᱭ ᱡᱟᱦᱟᱸᱭ ᱱᱚᱣᱟ ᱠᱚ ᱠᱟᱛᱷᱟ ᱠᱚ ᱨᱚᱲ ᱟᱠᱟᱜᱼᱟ, ᱱᱩᱠᱩ ᱱᱟᱦᱟᱜ ᱪᱟᱯᱯᱚᱞ ᱨᱮᱱᱟᱜ, ᱪᱟᱹᱴᱠᱤ ᱨᱮᱱᱟᱜ ᱢᱟᱞᱟ ᱵᱮᱱᱟᱣ ᱠᱟᱛᱮ ᱱᱟᱦᱟᱜ ᱩᱱᱠᱩᱧ ᱦᱚᱨᱚᱜ ᱟᱠᱚᱣᱟ᱾ ᱦᱮᱸ ᱜᱟᱛᱮ ᱠᱚ, ᱭᱟᱨ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ, ᱵᱩᱡᱷᱟᱹᱣ ᱧᱟᱢᱟ ᱵᱚᱱ, ᱨᱤᱯᱞᱟᱭ ᱵᱷᱤᱰᱤᱭᱳ ᱞᱮᱠᱟᱛᱮ ᱪᱮᱫ ᱠᱚ ᱠᱟᱛᱷᱟᱭ ᱢᱮᱱ ᱟᱠᱟᱫ ᱨᱟᱱᱤ ᱦᱟᱸᱥᱫᱟ, ᱱᱚᱣᱟ ᱨᱮ ᱥᱟᱱᱟᱢ ᱠᱤᱪᱷᱩ ᱵᱚᱱ ᱵᱟᱲᱟᱭ ᱧᱟᱢᱟ ᱟᱨ ᱥᱮ ᱵᱚᱱ ᱵᱩᱡᱷᱟᱹᱣᱟ, ᱴᱷᱤᱠ ᱜᱮᱭᱟ? ᱪᱚᱞᱚ ᱛᱟᱦᱞᱮ ᱩᱱᱤᱭᱟᱜ ᱡᱟᱦᱟᱸ ᱨᱤᱯᱞᱟᱭ ᱵᱷᱤᱰᱤᱭᱳ ᱠᱟᱱᱟ, ᱚᱱᱟ ᱵᱚᱱ ᱧᱮᱞ ᱯᱟᱹᱦᱤᱞ ᱠᱟᱜ ᱜᱮ, ᱟᱨ ᱵᱟᱝᱠᱷᱟᱱ ᱵᱚᱱ ᱯᱟᱹᱥᱩᱲᱚᱜ ᱠᱟᱱᱟ, ᱪᱮᱫ ᱠᱚᱭ ᱢᱮᱱ ᱠᱟᱜ ᱵᱟᱭ ᱢᱮᱱ ᱠᱟᱜ᱾ ᱪᱚᱞᱚ ᱛᱟᱦᱞᱮ ᱚᱱᱟ ᱵᱚᱱ ᱧᱮᱞ ᱯᱟᱹᱦᱤᱞ ᱠᱟᱜ ᱜᱮ᱾ ᱚᱱᱛᱮ ᱦᱤᱞᱳᱜ ᱢᱤᱫᱴᱮᱱ ᱵᱷᱤᱰᱤᱭᱳ ᱟᱹᱰᱤ ᱟᱸᱴ ᱵᱷᱟᱭᱨᱟᱞᱚᱜ ᱠᱟᱱᱟ ᱟᱨ ᱠᱚ ᱵᱷᱟᱭᱨᱟᱞ ᱨᱮᱜᱮ ᱢᱮᱱᱟᱜᱼᱟ᱾ ᱢᱮᱱᱮᱫ ᱠᱟᱱᱟ ᱠᱚ ᱡᱷᱟᱲᱠᱷᱚᱸᱰ ᱢᱩᱠᱛᱤ ᱢᱳᱨᱪᱟ ᱨᱮᱱ, ᱢᱚᱦᱤᱞᱟ ᱢᱳᱨᱪᱟ ᱨᱮᱱ ᱯᱨᱚᱠᱷᱚᱸᱰ ᱚᱫᱽᱫᱷᱚᱠᱥ ᱠᱚ ᱥᱮ ᱯᱟᱥᱮᱡ ᱧᱮᱞ ᱵᱟᱲᱟ ᱟᱠᱟᱫ ᱜᱮᱭᱟ ᱠᱚ, ᱢᱮᱱᱫᱟ ᱨᱟᱱᱤ ᱦᱟᱸᱥᱫᱟ ᱫᱚ ᱯᱩᱱᱭᱟ ᱜᱤᱫᱽᱨᱟᱹ ᱵᱟᱹᱜᱤ ᱠᱟᱛᱮ ᱢᱩᱥᱞᱟᱹ ᱴᱷᱮᱱ ᱥᱮ ᱯᱚᱨᱡᱟᱹᱛ ᱨᱮ ᱜᱤᱨᱟᱹᱵᱟᱹᱥᱤ ᱠᱟᱱᱟ᱾ ᱟᱨ ᱠᱷᱩᱫ ᱟᱨ ᱦᱚᱲ ᱠᱚ, ᱦᱚᱲ ᱜᱚᱜᱚ ᱦᱚᱲᱮ ᱵᱟᱫᱱᱟᱢᱮᱫ ᱠᱚᱣᱟ ᱡᱮ ᱡᱚᱞᱦᱟ ᱨᱮᱠᱚ ᱡᱟᱶᱟᱭᱚᱜ ᱠᱟᱱᱟ᱾ ᱟᱪᱪᱷᱟ, ᱱᱚᱣᱟ ᱱᱟᱥᱮᱱᱟᱜ ᱫᱚᱨᱥᱚᱠ, ᱱᱚᱣᱟ ᱫᱤᱥᱚᱢ ᱦᱚᱲ ᱠᱚ ᱞᱟᱹᱭ ᱠᱚᱣᱟ, ᱛᱤᱱᱟᱹᱜ ᱜᱟᱱ ᱥᱟᱹᱦᱤ? ᱟᱪᱪᱷᱟ, ᱟᱢᱟᱜ ᱵᱮᱠᱛᱤᱜᱚᱛ ᱛᱷᱚᱲᱟ ᱞᱟᱹᱭ ᱢᱮ᱾ ᱤᱧᱟᱹᱜ ᱫᱚ ᱵᱚᱞᱮ ᱚᱠᱚᱭ ᱦᱚᱲᱮ ᱨᱚᱲ ᱫᱟ, ᱚᱠᱚᱭᱴᱟᱜ ᱟᱹᱭᱢᱟᱹᱭᱮ ᱨᱚᱲ ᱫᱟ, ᱩᱱᱤ JM ᱨᱮᱱ ᱠᱟᱡᱽᱠᱟᱨᱛᱟ, ᱩᱱᱤ ᱫᱚ ᱥᱟᱺᱰᱤᱱ ᱟᱹᱭᱢᱟᱹᱭ ᱠᱟᱱᱟ᱾ ᱟᱝᱜᱟᱱᱵᱟᱲᱤ ᱠᱟᱹᱢᱤ ᱛᱩᱞᱩᱡ ᱵᱟᱵᱟ ᱦᱚᱲ ᱫᱚ ᱚᱲᱟᱜ ᱨᱮ ᱵᱷᱚᱱᱫᱟᱭ ᱵᱟᱱᱟᱣ ᱠᱟᱫᱮᱭᱟ᱾ ᱟᱡ ᱫᱚᱭ ᱠᱟᱥᱩ ᱵᱟᱸᱫᱮ ᱠᱚᱜᱼᱟ ᱟᱨ ᱵᱟᱵᱟ ᱦᱚᱲ ᱫᱚ ᱞᱩᱝᱜᱤ ᱦᱚᱨᱚᱜ ᱠᱟᱛᱮ ᱡᱚᱞᱦᱟ ᱦᱮᱨᱮᱞ ᱞᱮᱠᱟ᱾ ᱟᱨ ᱩᱱᱤ ᱫᱚ ᱟᱡ ᱫᱚ ᱞᱟᱦᱟ ᱞᱟᱦᱟᱛᱮ ᱪᱟᱞᱟᱜᱼᱟ ᱟᱨ ᱵᱟᱵᱟ ᱦᱚᱲ ᱫᱚ ᱡᱷᱚᱞᱟᱭ ᱥᱟᱵ ᱟᱹᱪᱩᱨ ᱠᱟᱜ ᱛᱟᱭᱟ᱾ ᱟᱪᱪᱷᱟ᱾ ᱟᱫᱚ ᱵᱟᱵᱟ ᱦᱚᱲ ᱫᱟᱵᱟᱣ ᱠᱟᱛᱮ ᱜᱮᱛᱚ ᱨᱟᱡᱽᱱᱤᱛᱤᱠ ᱨᱮᱫᱚᱭ ᱦᱮᱡ ᱠᱟᱱᱟ᱾ ᱟᱜᱟᱨ ᱟᱢ ᱡᱩᱫᱤ ᱨᱟᱡᱽᱱᱤᱛᱤᱠ ᱡᱟᱹᱨᱩᱲᱟᱢ ᱠᱟᱱᱟ, ᱟᱢ ᱮᱴᱟᱜ ᱦᱚᱲᱟᱜ ᱚᱱᱟ ᱨᱟᱡᱽᱱᱤᱛᱤᱠ, ᱚᱱᱟ JM ᱟᱜ ᱯᱟᱭᱥᱟ ᱛᱮ ᱤᱧᱮᱢ ᱮᱜᱮᱨ ᱫᱤᱧ᱾ ᱟᱢ ᱡᱩᱫᱤ ᱱᱚᱰᱮᱱᱤᱡ ᱦᱚᱲ ᱵᱟᱭ ᱦᱚᱲ ᱠᱟᱱᱟᱢ, ᱦᱚᱲ ᱵᱟᱵᱟ ᱦᱚᱲᱮᱢ ᱡᱟᱶᱟᱭ ᱠᱟᱱᱟ, ᱟᱢ ᱡᱩᱫᱤ ᱤᱱᱟᱹᱜ ᱜᱮ ᱤᱢᱟᱹᱱ ᱢᱮᱱᱟᱜ ᱠᱷᱟᱡ, ᱟᱢ ᱪᱮᱫᱟᱜ ᱪᱚᱸᱫᱟ ᱪᱚᱸᱫᱟ ᱫᱚ ᱵᱟᱢ? ᱟᱢ ᱟᱢᱟᱜ ᱛᱟᱠᱚᱛ ᱛᱮ ᱞᱟᱹᱲᱦᱟᱹᱭ ᱢᱮ ᱟᱨ ᱤᱧ ᱥᱚᱸᱜᱮ ᱴᱟᱠᱨᱟᱜ ᱢᱮ᱾ ᱟᱫᱚ ᱟᱢ ᱫᱚ ᱩᱱᱤᱭᱟᱜ ᱯᱚᱭᱥᱟ ᱛᱮ ᱤᱧᱮᱢ ᱮᱜᱮᱨ ᱫᱤᱧ᱾ ᱤᱧ ᱮᱜᱮᱨ ᱠᱟᱛᱮ ᱫᱚ ᱤᱧᱟᱹᱜ ᱥᱟᱪᱪᱟᱭ ᱫᱚ ᱛᱤᱱᱟᱹᱜ ᱦᱟᱹᱵᱤᱡ ᱵᱟᱰᱟᱭᱟ? ᱚᱱᱟ ᱵᱟᱰᱟᱭ ᱞᱮᱢ, ᱤᱧ ᱨᱮᱱ ᱯᱩᱱᱭᱟ ᱜᱤᱫᱽᱨᱟᱹ ᱥᱮ ᱯᱟᱸᱪᱴᱤ ᱜᱤᱫᱽᱨᱟᱹ, ᱚᱱᱟᱢ ᱞᱟᱹᱭ ᱫᱟᱲᱮᱭᱟᱜᱼᱟ? ᱯᱟᱨᱢᱟᱱ ᱫᱟᱲᱮᱭᱟᱜᱼᱟᱭ? ᱩᱱᱤ ᱟᱹᱭᱢᱟᱹᱭ ᱠᱩᱞᱤᱭᱮ ᱯᱮ ᱥᱮ, ᱯᱟᱨᱢᱟᱱᱮ ᱮᱢᱟ ᱛᱚ ᱤᱧ, ᱩᱱᱤ ᱟᱹᱭᱢᱟᱹᱭ ᱡᱩᱫᱤ ᱯᱟᱨᱢᱟᱱ ᱵᱟᱭ ᱮᱢᱟ, ᱦᱚᱴᱚᱜ ᱨᱮ ᱪᱟᱯᱚᱞ ᱢᱟᱞᱟ ᱠᱟᱛᱮ᱾ ᱟᱪᱪᱷᱟ, ᱟᱢᱟᱜ ᱢᱮᱱ ᱪᱮᱫ ᱠᱟᱱᱟ? ᱱᱚᱣᱟ ᱫᱚ ᱥᱟᱨᱟᱥᱟᱨ ᱵᱚᱞᱮ ᱚᱱᱟ ᱟᱠᱚᱣᱟᱜ ᱟᱨᱳᱯ ᱠᱟᱱ ᱩᱱᱠᱩᱣᱟᱜ, ᱡᱮ ᱯᱩᱱᱭᱟ ᱜᱤᱫᱽᱨᱟᱹ ᱵᱟᱹᱜᱤ ᱠᱟᱛᱮ ᱮᱴᱟᱜ ᱨᱮ ᱡᱟᱶᱟᱭ ᱵᱟᱹᱜᱤᱭᱟᱜ ᱠᱚᱣᱟ, ᱱᱚᱣᱟ ᱫᱚ ᱵᱚᱞᱮ ᱥᱟᱹᱦᱤᱭᱟ ᱥᱮ ᱜᱟᱞᱟᱛ ᱜᱮᱭᱟ? ᱱᱚᱣᱟ ᱫᱚ ᱜᱟᱞᱟᱛ ᱠᱟᱛᱷᱟ ᱠᱟᱱᱟ᱾ ᱜᱟᱞᱟᱛ ᱠᱟᱱᱟ᱾ ᱜᱟᱞᱟᱛ ᱠᱟᱛᱷᱟ ᱠᱟᱱᱟ᱾ ᱮᱱᱛᱮ ᱡᱚᱞᱦᱟ ᱨᱮ ᱟᱠᱚ ᱠᱚ ᱡᱟᱶᱟᱭᱚᱜ ᱠᱟᱱᱟ᱾ ᱦᱮᱸ᱾ 12 ᱢᱟᱹᱥᱤᱭᱟᱹ ᱨᱮ, ᱱᱤᱛᱚᱜ 12 ᱢᱟᱹᱥᱤᱭᱟᱹ ᱨᱮᱱ ᱠᱩᱲᱤ ᱠᱟᱱᱟᱭ, ᱵᱟᱥᱛᱟᱨ ᱨᱮ ᱡᱟᱶᱟᱭ ᱞᱮᱱᱟ᱾ ᱦᱮᱸ᱾ ᱜᱤᱫᱽᱨᱟᱹ ᱢᱮᱱᱟᱭ ᱛᱟᱭ ᱛᱩᱞᱩᱡ, ᱵᱟᱡᱟᱨ ᱨᱮ ᱵᱷᱟᱲᱟ ᱨᱮ ᱛᱟᱦᱮᱱ ᱠᱟᱱᱟ, ᱵᱟᱵᱟ ᱦᱚᱲ ᱫᱤᱞᱞᱤ ᱠᱟᱹᱢᱤ ᱠᱩᱞ ᱠᱟᱫᱮᱭᱟ᱾ ᱟᱨ ᱟᱡ ᱫᱚ ᱵᱟᱡᱟᱨ ᱨᱮ ᱵᱷᱟᱲᱟ ᱨᱮ ᱛᱟᱦᱮᱱ ᱠᱟᱱᱟ᱾ ᱟᱨ ᱟᱡ ᱫᱚ ᱱᱤᱛᱚᱜ ᱫᱚ ᱪᱩᱴᱤᱭᱟᱹ ᱨᱮᱱ ᱵᱟᱵᱟ ᱦᱚᱲ ᱥᱚᱸᱜᱮ ᱢᱮᱱᱟᱭᱟ᱾ ᱩᱱᱤ ᱪᱩᱴᱤᱭᱟᱹ ᱨᱮᱱ ᱵᱟᱵᱟ ᱦᱚᱲ ᱤᱭᱟᱹ ᱥᱮ ᱩᱱᱤ ᱵᱟᱵᱟ ᱦᱚᱲ ᱛᱷᱟᱱᱟ ᱠᱚ ᱠᱷᱟᱹᱲ ᱞᱮᱫᱮᱭᱟ᱾ ᱴᱷᱤᱠ᱾ ᱟᱨ ᱟᱡ ᱫᱚ ᱟᱡ ᱨᱮᱱ ᱵᱟᱵᱟ ᱦᱚᱲ ᱫᱤᱞᱞᱤ ᱠᱟᱹᱢᱤ ᱠᱩᱞ ᱠᱟᱫᱮᱭᱟ ᱟᱨ ᱟᱡ ᱫᱚ ᱩᱱᱤ ᱵᱟᱵᱟ ᱦᱚᱲ ᱞᱟᱹᱜᱤᱫ ᱮ ᱨᱟᱜ ᱠᱮᱫᱟ᱾ ᱪᱤᱠᱟᱛᱮᱢ ᱨᱟᱜ ᱠᱮᱫᱟ? ᱩᱱᱤ ᱮᱴᱟᱜ ᱦᱚᱲ ᱠᱟᱱᱟ, ᱨᱟᱡᱽᱱᱤᱛᱤᱠ ᱫᱚ ᱯᱷᱤᱞᱰ ᱞᱟᱝ ᱨᱟᱡᱽᱱᱤᱛᱤᱠᱟ᱾ ᱯᱟᱨᱥᱚᱱᱟᱞ ᱫᱚ ᱪᱤᱠᱟᱛᱮᱢ ᱨᱟᱜ ᱠᱮᱫᱟ? ᱟᱫᱚ ᱟᱢ ᱩᱱᱤ ᱥᱚᱸᱜᱮ ᱥᱚᱢᱵᱟᱫ ᱢᱮᱱᱟᱜ ᱛᱟᱭᱟ, ᱱᱤᱛᱚᱜ ᱟᱡ ᱨᱮᱱ ᱵᱟᱵᱟ ᱦᱚᱲ 12 ᱢᱟᱹᱥᱤᱭᱟᱹ ᱛᱟᱨ ᱵᱟᱹᱦᱩ ᱥᱮᱸᱫᱽᱨᱟᱭ ᱦᱮᱡ ᱠᱟᱱᱟ᱾ ᱚᱸᱰᱮ ᱢᱮᱛᱟ ᱠᱚ ᱠᱟᱱᱟ, "ᱨᱟᱭᱵᱟᱨᱟᱹᱧ ᱯᱮ᱾" ᱟᱫᱚ ᱠᱚ ᱢᱮᱛᱟᱭ ᱠᱟᱱᱟ, "ᱵᱟᱹᱵᱩ, ᱟᱢ ᱟᱞᱮ ᱴᱷᱮᱱ ᱠᱩᱲᱤᱢ ᱟᱹᱜᱩ ᱟᱠᱟᱫᱮ, ᱤᱧ ᱨᱮᱱ ᱟᱭᱳ ᱦᱚᱲ ᱫᱚ ᱪᱩᱴᱤᱭᱟᱹ ᱨᱮᱱ ᱵᱟᱵᱟ ᱦᱚᱲ ᱥᱚᱸᱜᱮ ᱛᱟᱦᱮᱱ ᱠᱟᱱᱟ ᱵᱟᱡᱟᱨ᱾ ᱟᱫᱚ ᱟᱢ ᱫᱚ ᱚᱠᱟ ᱴᱷᱮᱱ ᱥᱟᱹᱦᱤᱭᱟ? ᱟᱢ ᱤᱧ ᱜᱟᱞᱟᱛᱮᱢ ᱞᱮᱠᱷᱟᱭ ᱫᱤᱧᱟ ᱟᱨ ᱤᱧᱟᱹᱜ ᱯᱟᱨᱢᱟᱱ ᱩᱫᱩᱜ ᱢᱮ, ᱚᱠᱚᱭᱟᱜ ᱫᱤᱠᱩ ᱚᱲᱟᱜ ᱨᱮᱧ ᱫᱟᱠᱟ ᱠᱮᱫᱟ?" ᱟᱜᱟᱨ ᱢᱤᱫᱴᱮᱡ ᱡᱟᱦᱟᱸᱭ ᱴᱷᱮᱱ ᱥᱚᱝᱥᱟᱨ ᱠᱷᱟᱡ ᱫᱚ ᱵᱟᱰᱟᱭᱚᱜᱼᱟ ᱛᱚ᱾ ᱤᱧ ᱢᱟ ᱤᱧ ᱨᱮᱱ ᱟᱯᱟ ᱵᱟᱨᱮᱭᱟᱜ ᱡᱟᱭᱜᱟ ᱢᱮᱱᱟᱜ, ᱱᱚᱜᱼᱚᱭ ᱤᱧ ᱨᱮᱱ ᱟᱯᱟ ᱵᱟᱨᱮᱭᱟᱜ ᱡᱟᱭᱜᱟ ᱨᱮ ᱢᱮᱱᱟᱹᱧᱟ᱾ ᱱᱚᱣᱟ ᱡᱟᱭᱜᱟ ᱨᱮᱭᱟᱜ ᱡᱟᱢᱟ ᱢᱟᱹᱫᱷᱤᱭᱟᱹᱢ ᱠᱩᱞᱤᱧᱟ, ᱚᱱᱟ ᱦᱚᱸᱧ ᱞᱟᱹᱭ ᱫᱟᱲᱮᱭᱟᱢᱟ᱾ ᱨᱚᱥᱤᱫ ᱯᱟᱨᱪᱟᱢ ᱩᱫᱩᱜᱟ, ᱚᱱᱟ ᱦᱚᱸᱧ ᱩᱫᱩᱜ ᱦᱚᱪᱚ ᱢᱮᱭᱟ᱾ ᱱᱚᱰᱮ ᱵᱟᱹᱨᱭᱟᱹᱲ ᱨᱮ ᱜᱚᱜᱚ ᱡᱟᱭᱜᱟ 33 ᱵᱤᱜᱷᱟᱹ ᱢᱮᱱᱟᱜᱼᱟ᱾ ᱟᱪᱪᱷᱟ, ᱱᱚᱣᱟ ᱱᱤᱛ ᱞᱟᱝ ᱫᱩᱲᱩᱵ ᱟᱠᱟᱱ, ᱱᱚᱣᱟ ᱫᱚ ᱟᱢᱟᱜ ᱱᱤᱡᱤ ᱥᱮ ᱟᱯᱟᱵᱟᱨᱤ ᱛᱟᱠᱚᱣᱟᱜ ᱡᱟᱭᱜᱟ ᱠᱟᱱᱟ? ᱱᱤᱡᱤ ᱟᱯᱟᱵᱟᱨᱤ ᱛᱟᱠᱚᱣᱟᱜ ᱡᱟᱭᱜᱟ ᱠᱟᱱᱟ, ᱜᱚᱜᱚ ᱡᱟᱭᱜᱟ ᱠᱟᱱᱟ᱾ ᱦᱮᱸ᱾ ᱢᱟᱢᱟ ᱵᱟᱵᱟ ᱡᱟᱭᱜᱟ ᱵᱚᱞᱮ ᱜᱚᱜᱚᱭ ᱧᱟᱢ ᱠᱮᱫᱟ᱾ ᱟᱪᱪᱷᱟ᱾ ᱟᱫᱚ ᱱᱤᱛᱚᱜ ᱫᱚ ᱢᱟᱢᱟ ᱵᱟᱵᱟ ᱦᱚᱸᱭ ᱵᱟᱹᱲᱤᱡ ᱮᱱᱟ ᱟᱨ ᱜᱚᱜᱚ ᱦᱚᱸᱭ ᱵᱟᱹᱲᱤᱡ ᱮᱱᱟ, ᱵᱟᱵᱟ ᱦᱚᱸᱭ ᱵᱟᱹᱲᱤᱡ ᱮᱱᱟ᱾ ᱟᱫᱚ ᱱᱤᱛᱚᱜ ᱫᱚ ᱵᱚᱭᱦᱟ ᱢᱮᱱᱟᱜ ᱞᱮᱭᱟ᱾ ᱟᱫᱚ ᱱᱚᱣᱟ ᱡᱟᱭᱜᱟ ᱨᱮ ᱛᱟᱦᱮᱸ ᱛᱮᱫᱚ ᱪᱤᱠᱟᱹᱭᱮᱱᱟ? ᱡᱟᱦᱟᱸᱭ ᱡᱚᱞᱦᱟ ᱚᱲᱟᱜ ᱨᱮ ᱛᱷᱚᱨ ᱵᱟᱹᱧ ᱥᱮᱱ ᱠᱟᱱᱟ, ᱥᱮ ᱡᱟᱦᱟᱸᱭ ᱫᱤᱠᱩ ᱚᱲᱟᱜ ᱨᱮ ᱛᱷᱚᱨ ᱵᱟᱹᱱᱩᱧᱟ, ᱥᱮ ᱵᱮᱱ ᱧᱮᱞ ᱤᱫᱤᱭᱫᱤᱧᱟ ᱚᱠᱟᱨᱮ ᱢᱮᱱᱟᱹᱧᱟ? ᱵᱟᱝ, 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 ᱱᱚᱸᱰᱮ ᱜᱮ ᱢᱮᱱᱟᱢᱟ᱾ ᱟᱫᱚ ᱟᱪᱪᱷᱟ, ᱱᱚᱣᱟ ᱱᱤᱭᱩᱡᱽ ᱢᱟᱫᱽᱫᱷᱚᱢ ᱛᱮ ᱢᱩᱪᱟᱹᱫ ᱨᱮ ᱪᱮᱫ ᱥᱟᱸᱫᱮᱥ ᱮᱢᱟ ᱠᱚᱣᱟ? ᱥᱚᱢᱚᱭ ᱦᱚᱸ ᱠᱷᱟᱴᱚ ᱧᱚᱜ ᱛᱤᱧ ᱦᱟᱹᱴᱤᱭᱟᱹ ᱦᱟᱹᱴᱤᱭᱟᱹ ᱠᱟᱱᱟ᱾ ᱟᱨ ᱪᱮᱫ ᱥᱟᱸᱫᱮᱥ ᱟᱪᱪᱷᱟ ᱩᱱᱠᱩ ᱮᱢᱟ ᱠᱚᱣᱟ, ᱚᱠᱚᱭ ᱫᱚ ᱩᱱᱠᱩ ᱢᱚᱦᱤᱞᱟ ᱢᱳᱨᱪᱟ ᱨᱮᱱ ᱜᱚᱜᱚ ᱦᱚᱲ ᱠᱚ? ᱟᱠᱚ ᱢᱟ ᱥᱟᱺᱰᱤᱱ ᱵᱷᱟᱜᱟᱣ ᱠᱟᱱ ᱠᱚ, ᱡᱚᱞᱦᱟ ᱴᱷᱮᱡ ᱡᱟᱶᱟᱭ ᱤᱭᱟᱹ ᱛᱮᱢᱟ ᱨᱟᱡᱽᱱᱤᱛᱤ ᱨᱮᱠᱚ ᱦᱮᱡ ᱟᱠᱟᱱ᱾ ᱰᱤᱦᱟᱹᱛ ᱨᱮᱢᱟ ᱵᱟᱵᱟ ᱦᱚᱲ ᱵᱟᱠᱚ ᱧᱟᱢᱮᱫ ᱠᱚᱣᱟ᱾ ᱟᱨ ᱦᱚᱲ ᱵᱟᱵᱟ ᱦᱚᱲ ᱢᱟ ᱫᱤᱞᱞᱤ ᱠᱚ ᱪᱟᱞᱟᱜ ᱠᱟᱱᱟ᱾ ᱟᱫᱚ ᱚᱠᱚᱭ ᱥᱚᱸᱜᱮ ᱠᱚ ᱛᱟᱦᱮᱱᱟ? ᱵᱟᱵᱟ ᱦᱚᱲ ᱢᱟ ᱚᱱᱮ ᱚᱱᱠᱟ ᱦᱤᱡᱲᱟ ᱜᱮᱛᱟ ᱠᱚᱣᱟ ᱠᱚ᱾ ᱩᱱᱤ ᱮᱥᱮᱞ ᱠᱩᱲᱤ, ᱩᱱᱤ ᱟᱹᱫᱷᱤᱭᱟᱡᱽ ᱢᱚᱦᱤᱞᱟ ᱟᱹᱫᱷᱤᱭᱟᱡᱽ ᱠᱚ ᱵᱮᱱᱟᱣ ᱠᱚ, ᱩᱱᱤ ᱢᱟ ᱵᱟᱵᱟ ᱦᱚᱲ ᱢᱟᱭ ᱜᱚᱡ ᱮᱱ ᱛᱟᱭ᱾ ᱱᱟᱛᱷᱟᱱ ᱵᱩᱞ ᱥᱚᱰᱚᱜ ᱮ ᱛᱟᱦᱮᱸ ᱠᱟᱱ᱾ ᱟᱢ ᱫᱚ ᱠᱟᱹᱴᱤᱡ ᱠᱩᱲᱤ ᱠᱚᱛᱮ ᱦᱟᱲᱟᱢ ᱨᱮ ᱪᱤᱠᱟᱹᱛᱮᱢ ᱡᱟᱶᱟᱭ ᱞᱮᱱᱟ? ᱞᱟᱹᱞᱪᱤ ᱵᱟᱢ ᱥᱟᱢᱵᱲᱟᱣ ᱛᱮ ᱦᱟᱲᱟᱢ ᱨᱮᱫᱚᱢ ᱡᱟᱶᱟᱭ ᱞᱮᱱᱟ? ᱟᱪᱪᱷᱟ᱾ ᱟᱨ ᱟᱢ ᱫᱚ ᱱᱤᱛᱚᱜ ᱪᱮᱫ ᱞᱟᱹᱜᱤᱫ ᱮᱢ ᱨᱟᱡᱽᱱᱤᱛᱤ ᱠᱟᱱᱟ? ᱱᱩᱠᱨᱤ ᱦᱚᱲ ᱨᱮᱱ ᱟᱭᱳ ᱦᱚᱲ ᱠᱟᱱᱟ᱾ ᱟᱢ ᱫᱚ ᱱᱩᱠᱨᱤ ᱨᱮᱱ ᱟᱭᱳ ᱦᱚᱲ ᱫᱚ ᱨᱟᱡᱽᱱᱤᱛᱤ ᱫᱚ ᱵᱟᱝ᱾ ᱟᱞᱮ ᱠᱚᱞᱮ ᱨᱟᱡᱽᱱᱤᱛᱤ ᱠᱟᱱ ᱫᱚᱞᱮ ᱨᱮᱸᱜᱮᱡ ᱜᱮᱭᱟ᱾ ᱢᱤᱫ ᱵᱟᱨ ᱴᱟᱠᱟ ᱠᱚ ᱮᱢᱟᱣ ᱞᱮᱭᱟ᱾ ᱟᱫᱚ ᱤᱧ ᱢᱟ ᱢᱤᱫ ᱵᱟᱨ ᱴᱟᱠᱟ ᱢᱟ ᱵᱟᱝ ᱡᱟᱹᱨᱩᱲ ᱟᱹᱫᱤᱧ᱾ ᱤᱧ ᱢᱟ ᱠᱷᱩᱫ ᱤᱧᱟᱹᱜ ᱛᱟᱜᱚᱛ ᱢᱮᱱᱟᱜ ᱛᱤᱧᱟᱹ᱾ ᱟᱫᱚ ᱟᱢ ᱦᱚᱸ ᱛᱟᱜᱚᱛ ᱢᱮᱱᱟᱜ ᱛᱟᱢ ᱠᱷᱟᱡ ᱞᱟᱹᱲᱦᱟᱹᱭ ᱢᱮ᱾ ᱥᱚᱛᱚᱱᱛᱨᱚ ᱠᱟᱱᱟ, ᱞᱟᱹᱲᱦᱟᱹᱭ ᱫᱟᱲᱮᱭᱟᱜ ᱟᱢ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱠᱟᱱᱟ ᱟᱨ ᱨᱤᱯᱞᱟᱭ ᱵᱷᱤᱰᱤᱭᱳ ᱠᱟᱱ ᱛᱟᱭᱟ ᱨᱟᱱᱤ ᱦᱟᱸᱥᱫᱟᱣᱟᱜ, ᱧᱮᱞ ᱠᱮᱫᱟ ᱵᱚᱱ, ᱵᱟᱲᱟᱭ ᱠᱮᱫᱟ ᱵᱚᱱ, ᱵᱩᱡᱷᱟᱹᱣ ᱠᱮᱫᱟ ᱵᱚᱱ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱱᱩᱠᱩ ᱡᱟᱦᱟᱸᱭ ᱠᱩᱲᱤ ᱠᱟᱱᱟ ᱠᱚ ᱥᱮ ᱩᱱᱤ ᱡᱟᱦᱟᱸᱭ ᱢᱤᱫᱴᱮᱱ ᱵᱩᱰᱷᱤ ᱵᱚᱱ ᱧᱮᱞ ᱠᱮᱫᱮᱭᱟ, ᱩᱱᱤ ᱵᱩᱰᱷᱤ ᱢᱮᱱᱫᱟ ᱨᱟᱺᱰᱤ ᱜᱮᱭᱟᱭ, ᱪᱷᱤᱱᱟᱹᱨ ᱜᱮᱭᱟᱭ, ᱵᱟᱹᱪᱠᱟᱹᱨ ᱜᱮᱭᱟᱭ, ᱮᱠᱵᱟᱨᱮ ᱜᱟᱞᱟᱛᱮ ᱢᱮᱱᱫᱟ, ᱮᱠᱵᱟᱨᱮ ᱡᱷᱩᱴᱮ ᱢᱮᱱᱫᱟ᱾ ᱠᱟᱨᱚᱱ ᱪᱮᱫᱟᱜ ᱥᱮ ᱩᱱᱤ ᱫᱚ JAM ᱢᱩᱠᱛᱤ ᱢᱳᱨᱪᱟ ᱨᱮᱱ ᱢᱤᱫᱴᱮᱱ ᱯᱟᱨᱴᱤ ᱨᱮᱱ ᱫᱟᱞᱟᱞ ᱠᱟᱱᱟᱭ, ᱴᱷᱤᱠ ᱜᱮᱭᱟ? ᱛᱚ ᱚᱱᱟᱛᱮ ᱱᱚᱣᱟ ᱠᱟᱛᱷᱟᱭ ᱢᱮᱱ ᱞᱮᱫᱟ᱾ ᱛᱚᱵᱮ ᱩᱱᱤ ᱱᱚᱣᱟᱭ ᱢᱮᱱᱫᱟ, ᱡᱩᱫᱤ ᱯᱮ ᱯᱨᱚᱢᱟᱱ ᱠᱮᱫᱟ, ᱛᱟᱦᱞᱮ ᱠᱷᱟᱡ ᱫᱚ ᱤᱧᱤᱧ ᱜᱟᱞᱟᱛ ᱜᱮᱭᱟ, ᱴᱷᱤᱠ ᱜᱮᱭᱟ? ᱛᱚᱵᱮ ᱪᱮᱞᱮᱧᱡᱽ ᱮ ᱮᱢᱟᱣ ᱟᱠᱟᱫ ᱠᱚᱣᱟ, ᱱᱤᱭᱟᱹ ᱯᱚᱨᱚᱵᱚᱨᱛᱤ ᱠᱟᱞ ᱨᱮ ᱱᱚᱣᱟ ᱪᱮᱞᱮᱧᱡᱽ ᱨᱮᱱᱟᱜ ᱵᱟᱨᱮᱛᱮ ᱪᱮᱫ ᱵᱷᱤᱰᱤᱭᱳ ᱦᱤᱡᱩᱜ ᱠᱟᱱᱟ ᱩᱱᱠᱩ ᱜᱚᱜᱚ ᱦᱚᱲᱟᱜ, ᱚᱱᱟ ᱤᱱᱛᱮᱡᱟᱨ ᱨᱮᱵᱚᱱ ᱛᱟᱦᱮᱸᱭᱮᱱᱟ ᱟᱨ ᱚᱱᱟ ᱵᱟᱲᱟᱭ ᱤᱱᱛᱮᱡᱟᱨ ᱨᱮᱵᱚᱱ ᱛᱟᱦᱮᱸᱭᱮᱱᱟ, ᱴᱷᱤᱠ ᱜᱮᱭᱟ? ᱛᱚ ᱩᱱᱠᱩ ᱜᱚᱜᱚ ᱦᱚᱲ ᱡᱩᱫᱤ ᱠᱚ ᱥᱟᱹᱦᱤ ᱜᱮ ᱠᱷᱟᱡ, ᱛᱟᱦᱞᱮ ᱨᱤᱯᱞᱟᱭ ᱠᱚ ᱟᱹᱜᱩᱭᱟ, ᱟᱨ ᱡᱩᱫᱤ ᱠᱚ ᱜᱟᱞᱟᱛ ᱜᱮ ᱠᱷᱟᱡ, ᱜᱟᱞᱟᱛ ᱠᱚ ᱨᱚᱲ ᱠᱟᱜ ᱠᱷᱟᱡ ᱥᱳᱥᱟᱞ ᱢᱤᱰᱤᱭᱟ ᱨᱮ, ᱛᱟᱦᱞᱮ ᱵᱟᱝ ᱠᱚ ᱟᱹᱜᱩᱭᱟ᱾ ᱤᱱᱟᱹ ᱨᱮᱜᱮ ᱵᱚᱱ ᱵᱩᱡᱷᱟᱹᱣᱟ ᱡᱮ ᱵᱚᱞᱮ ᱩᱱᱠᱩ ᱟᱭᱳ ᱦᱚᱲ ᱜᱮ ᱡᱟᱦᱟᱸ ᱠᱚ ᱠᱟᱛᱷᱟ ᱠᱚ ᱨᱚᱲ ᱞᱮᱫᱟ, ᱨᱟᱺᱰᱤ ᱜᱮᱭᱟᱭ, ᱪᱷᱤᱱᱟᱹᱨ ᱜᱮᱭᱟᱭ, ᱵᱟᱹᱪᱠᱟᱹᱨ ᱜᱮᱭᱟᱭ, ᱩᱱᱠᱩ ᱜᱮᱠᱚ ᱜᱟᱞᱟᱛ ᱜᱮᱭᱟ, ᱴᱷᱤᱠ ᱜᱮᱭᱟ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱥᱳᱥᱟᱞ ᱢᱤᱰᱤᱭᱟ ᱨᱮ ᱪᱮᱫ ᱪᱟᱞᱟᱜ ᱠᱟᱱᱟ ᱵᱷᱟᱹᱭ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱦᱟᱱᱴᱟᱭ ᱢᱟᱱᱴᱟᱭ ᱢᱤᱫ ᱦᱚᱲ ᱫᱳᱥᱤ ᱫᱚ ᱵᱟᱢ ᱵᱮᱱᱟᱣ ᱫᱟᱲᱮᱭᱟᱜᱼᱟ᱾ ᱯᱨᱚᱢᱟᱱ ᱟᱹᱜᱩᱭ ᱢᱮ᱾ ᱚᱱᱟᱜᱤᱧ ᱢᱮᱛᱟ ᱠᱚ ᱠᱟᱱᱟ, ᱩᱱᱠᱩ ᱜᱚᱜᱚ ᱦᱚᱲ ᱡᱟᱦᱟᱸ ᱠᱟᱛᱷᱟ ᱠᱚ ᱨᱚᱲ ᱠᱟᱜᱼᱟ, ᱱᱩᱠᱩᱧ ᱢᱮᱛᱟ ᱠᱚ ᱠᱟᱱᱟ, ᱟᱯᱮ ᱱᱩᱭᱟᱜ ᱵᱟᱨᱮᱛᱮ ᱯᱨᱚᱢᱟᱱ ᱟᱹᱜᱩᱭ ᱯᱮ᱾ ᱡᱩᱫᱤ ᱥᱟᱹᱨᱤ ᱜᱮ ᱡᱩᱫᱤ ᱩᱱᱤ ᱡᱩᱫᱤ ᱠᱟᱱᱟᱭ ᱵᱟᱹᱲᱤᱡ ᱦᱚᱲ, ᱛᱟᱦᱚᱞᱮ ᱯᱨᱚᱢᱟᱱ ᱯᱮ ᱟᱹᱜᱩᱭᱟ, ᱟᱨ ᱡᱩᱫᱤ ᱟᱯᱮ ᱠᱟᱱᱟ ᱯᱮ ᱵᱟᱹᱲᱤᱡ ᱦᱚᱲ, ᱛᱟᱦᱚᱞᱮ ᱯᱨᱚᱢᱟᱱ ᱵᱟᱯᱮ ᱟᱹᱜᱩᱭᱟ᱾ ᱛᱚ ᱪᱚᱞᱚ ᱛᱟᱦᱚᱞᱮ ᱱᱚᱣᱟ ᱡᱟᱦᱟᱸ ᱩᱱᱤᱭᱟᱜ ᱯᱨᱚᱢᱟᱱ ᱛᱟᱲᱟ ᱨᱮᱜᱮ ᱵᱚᱱ ᱛᱟᱦᱮᱸᱭᱮᱱᱟ, ᱱᱮᱠᱥᱴ ᱨᱮ ᱱᱟᱦᱟᱜ ᱱᱩᱭᱟᱜ ᱯᱨᱚᱢᱟᱱ ᱜᱮ ᱦᱤᱡᱩᱜᱚᱜᱼᱟ, ᱡᱩᱫᱤ ᱥᱟᱹᱨᱤ ᱠᱟᱱᱟᱭ ᱠᱩᱢᱵᱽᱲᱩ ᱥᱮ ᱥᱟᱹᱨᱤ ᱠᱟᱱᱟᱭ ᱫᱩᱥᱤ ᱦᱚᱲ ᱥᱮ ᱵᱟᱝ ᱠᱟᱱᱟᱭ, ᱥᱟᱱᱟᱢ ᱠᱤᱪᱷᱩ ᱵᱚᱱ ᱵᱩᱡᱷᱟᱹᱣ ᱧᱟᱢᱟ ᱱᱤᱭᱟᱹ ᱯᱚᱨᱚᱵᱚᱨᱛᱤ ᱵᱷᱤᱰᱤᱭᱳ ᱨᱮ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾